ᱳᱭᱮᱞᱠᱟᱢ ᱥᱟᱱᱟᱢ ᱥᱴᱩᱰᱮᱱᱴ ᱠᱚ᱾ ᱟᱵᱟᱨ ᱚᱛᱱᱚᱜ ᱞᱤᱭᱟᱹ ᱟᱵᱚ ᱴᱷᱮᱱ ᱦᱮᱡ ᱥᱮᱴᱮᱨᱮᱱ ᱛᱟᱵᱚᱱᱟ᱾ ᱟᱨᱚ ᱯᱟᱹᱦᱤᱞᱟᱜ ᱪᱮᱯᱴᱟᱨ ᱵᱚᱱ ᱮᱦᱚᱵ ᱛᱟᱵᱚᱱᱟ᱾ ᱠᱞᱟᱥ ᱠᱚᱦᱚᱸ ᱮᱦᱚᱵ ᱵᱟᱲᱟᱭᱮᱱ ᱛᱟᱵᱚᱱᱟ᱾ ᱟᱭᱢᱟ ᱫᱤᱱ ᱫᱷᱚᱨᱮ ᱵᱟᱵᱚ ᱧᱟᱯᱟᱢ ᱵᱟᱲᱟ ᱟᱠᱟᱱ ᱛᱟᱦᱮᱱᱟ, ᱥᱮ ᱤᱧᱦᱚᱸ ᱤᱭᱩᱴᱤᱭᱩᱵ ᱨᱮ ᱵᱟᱹᱧ ᱟᱲᱟᱜ ᱵᱟᱲᱟ ᱟᱠᱟᱫ ᱛᱟᱵᱚᱱᱟ᱾ ᱟᱫᱚ ᱱᱤᱛᱚᱜ ᱟᱨᱦᱚᱸ ᱱᱟᱣᱟᱛᱮ ᱦᱮᱡ ᱥᱮᱴᱮᱨᱮᱱ ᱛᱟᱵᱚᱱᱟ᱾ ᱛᱚ ᱟᱵᱟᱨᱤᱧ ᱮᱛᱚᱦᱚᱵ ᱛᱟᱵᱚᱱᱟ᱾ ᱟᱫᱚ ᱡᱟᱹᱥᱛᱤ ᱜᱟᱞᱢᱟᱨᱟᱣ ᱵᱟᱝ ᱠᱟᱛᱮ ᱟᱵᱚ ᱫᱚ ᱜᱟᱞᱢᱟᱨᱟᱣ ᱨᱮᱵᱚᱱ ᱮᱦᱚᱵᱟ ᱥᱮ ᱯᱟᱲᱦᱟᱣ ᱨᱮᱵᱚᱱ ᱮᱦᱚᱵᱟ᱾ ᱚᱱᱟ ᱮᱦᱚᱵ ᱫᱚᱵᱚᱱ ᱦᱩᱭᱩᱜ ᱠᱟᱱᱟ ᱱᱚᱰᱮ ᱯᱟᱹᱦᱤᱞ ᱨᱮ ᱱᱚᱜᱼᱚᱭ ᱱᱚᱰᱮ ᱪᱤᱛᱟᱹᱨᱤᱧ ᱩᱫᱩᱜ ᱠᱟᱜ ᱵᱚᱱᱟ ᱡᱮ ᱟᱵᱚᱣᱟᱜ ᱯᱟᱹᱦᱤᱞᱟᱜ ᱯᱟᱲᱦᱟᱜ ᱥᱮᱞᱮᱫ ᱥᱟᱛᱟᱢ ᱫᱚ ᱦᱩᱭᱩᱜ ᱠᱟᱱᱟ ᱪᱟᱨᱟᱱ ᱟᱹᱲᱟᱹᱛᱮ ᱚᱛ ᱥᱤᱨᱡᱟᱹᱣᱟᱱ ᱚᱛ ᱢᱩᱴᱷᱟᱹᱱ᱾ ᱛᱟᱦᱞᱮ ᱯᱟᱹᱦᱤᱞ ᱨᱮ ᱱᱚᱰᱮ ᱫᱚᱵᱚᱱ ᱧᱮᱞ ᱧᱟᱢ ᱮᱫᱟ ᱚᱛ ᱵᱚᱫᱚᱞ ᱥᱮ ᱟᱹᱨᱩ ᱯᱷᱮᱨᱟ᱾ ᱛᱟᱦᱞᱮ ᱚᱛ ᱵᱚᱫᱚᱞ ᱥᱮ ᱟᱹᱨᱩ ᱯᱷᱮᱨᱟ ᱨᱮᱱᱟᱜ ᱵᱟᱨᱭᱟ ᱦᱟᱹᱴᱤᱧ ᱤᱧ ᱠᱚᱨᱟᱣ ᱟᱠᱟᱫ᱾ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱪᱮᱫ? ᱥᱮᱨᱣᱟ ᱟᱹᱨᱤ, ᱫᱚᱥᱟᱨᱟᱜ ᱟᱹᱨᱤ ᱫᱚ ᱦᱩᱭᱩᱜ ᱠᱟᱱᱟ ᱞᱮᱞᱮᱸᱜᱮᱫ ᱟᱹᱨᱤ᱾ ᱛᱟᱦᱞᱮ ᱚᱛ ᱵᱚᱫᱚᱞ ᱟᱨ ᱟᱹᱨᱩ ᱯᱷᱮᱨᱟ ᱫᱚ ᱵᱟᱨᱭᱟ ᱦᱟᱹᱴᱤᱧ, ᱢᱤᱫᱴᱮᱱ ᱫᱚ ᱦᱩᱭᱩᱜ ᱠᱟᱱᱟ ᱥᱮᱨᱣᱟ ᱟᱨ ᱢᱤᱫᱴᱮᱱ ᱫᱚ ᱞᱮᱞᱮᱸᱜᱮᱫ᱾ ᱛᱚ ᱟᱵᱚᱣᱟᱜ ᱪᱮᱯᱴᱟᱨ ᱨᱮᱫᱚ ᱯᱟᱲᱦᱟᱣ ᱢᱮᱱᱟᱜ ᱟᱠᱟᱫ ᱵᱚᱱᱟ ᱱᱤᱭᱟᱹ ᱥᱮᱨᱣᱟ ᱟᱹᱨᱤ ᱫᱚ᱾ ᱟᱵᱚᱣᱟᱜ ᱨᱮᱫᱚ ᱥᱮᱨᱚᱠᱚᱢ ᱫᱚ ᱜᱟᱞᱢᱟᱨᱟᱣ ᱫᱚ ᱵᱟᱹᱱᱩᱜ ᱛᱟᱵᱚᱱᱟ ᱥᱮ ᱟᱵᱚᱣᱟᱜ ᱚᱫᱽᱫᱷᱟᱭ ᱫᱚ ᱵᱟᱝ ᱠᱟᱱᱟ᱾ ᱟᱫᱚ ᱚᱱᱟ ᱵᱟᱠᱷᱨᱟ ᱛᱮ ᱟᱵᱚ ᱫᱚ ᱞᱮᱞᱮᱸᱜᱮᱫ ᱟᱹᱨᱤ ᱨᱮᱭᱟᱜ ᱱᱤᱭᱟᱹ ᱪᱟᱲᱟᱱ ᱟᱹᱨᱤ ᱟᱵᱚ ᱵᱚᱱ ᱯᱟᱲᱦᱟᱜᱼᱟ᱾ ᱛᱟᱦᱞᱮ ᱱᱚᱰᱮ ᱦᱤᱡᱩᱜ ᱞᱟᱦᱟᱨᱮ, ᱱᱤᱭᱟᱹ ᱪᱤᱛᱟᱹᱨ ᱮᱢ ᱞᱟᱦᱟᱨᱮ ᱡᱮ ᱪᱟᱲᱟᱱ ᱟᱹᱨᱤ ᱚᱠᱟᱴᱟᱜ ᱠᱚ ᱢᱮᱛᱟᱜᱼᱟ, ᱚᱱᱟ ᱵᱚ ᱜᱟᱞᱢᱟᱨᱟᱣᱟ᱾ ᱛᱟᱦᱞᱮ ᱪᱟᱲᱟᱱ ᱟᱹᱨᱤ ᱫᱚ ᱦᱩᱭᱩᱜ ᱠᱟᱱᱟ ᱟᱵᱚ ᱱᱤᱭᱟᱹ ᱫᱷᱟᱹᱨᱛᱤ ᱨᱮ ᱡᱮᱞᱮᱠᱟ ᱵᱚᱱ ᱵᱟᱥᱚᱜ ᱠᱟᱱᱟ, ᱟᱵᱚ ᱟᱥᱮ ᱯᱟᱥᱮ ᱨᱮ ᱡᱟᱦᱟᱸ ᱢᱮᱱᱟᱜᱼᱟ, ᱚᱲᱟᱜ ᱫᱩᱣᱟᱹᱨ, ᱫᱟᱨᱮ ᱱᱟᱹᱲᱤ, ᱵᱤᱨ ᱵᱩᱨᱩ, ᱱᱟᱹᱭ ᱱᱟᱞᱟ, ᱱᱚᱣᱟ ᱠᱚᱫᱚ ᱵᱚᱱ ᱧᱮᱞ ᱧᱟᱢ ᱜᱮᱭᱟ᱾ ᱢᱮᱱᱠᱷᱟᱱ ᱟᱨᱦᱚᱸ ᱟᱭᱢᱟ ᱢᱮᱱᱟᱜᱼᱟ ᱡᱮᱜᱩᱞᱟ ᱟᱵᱚ ᱫᱚ ᱵᱟᱵᱚ ᱧᱮᱞ ᱧᱟᱢᱟ, ᱡᱮᱢᱚᱱ ᱦᱚᱭ᱾ ᱟᱫᱚ ᱱᱤᱭᱟᱹ ᱠᱚᱜᱮ ᱱᱟᱹᱭ, ᱟᱨᱮᱞ ᱥᱟᱜᱟᱲ, ᱟᱨᱦᱚᱸ ᱦᱚᱭ, ᱱᱩᱠᱩ ᱫᱚᱠᱚ ᱦᱩᱭᱩᱜ ᱠᱟᱱᱟ ᱢᱟᱹᱦᱤᱭᱟᱱᱟᱝ ᱵᱟᱨᱦᱮ ᱫᱟᱲᱮ᱾ ᱱᱩᱠᱩ ᱫᱚ ᱦᱮᱲ ᱜᱮᱢᱮᱨ ᱟᱨ ᱥᱟᱧᱪᱟᱣ ᱛᱟᱞᱟᱛᱮ ᱚᱛ ᱢᱩᱴᱷᱟᱹᱱ ᱠᱚ ᱟᱹᱨᱩ ᱯᱷᱮᱨᱟᱣᱟ᱾ ᱟᱫᱚ ᱱᱤᱛᱚᱜ ᱫᱚ ᱱᱤᱭᱟᱹ ᱨᱮᱱᱟᱜ ᱥᱚᱝᱜᱟ ᱵᱚᱱ ᱞᱟᱹᱭᱟ᱾ ᱱᱤᱭᱟᱹ ᱥᱚᱝᱜᱟ ᱫᱚ ᱦᱩᱭᱩᱜ ᱠᱟᱱᱟ, ᱱᱚᱝᱠᱟ ᱵᱚᱱ ᱢᱮᱱᱟ ᱡᱮ ᱚᱛ ᱪᱮᱛᱟᱱ ᱨᱮ ᱛᱷᱤᱨ ᱟᱠᱟᱱ ᱟᱨ ᱪᱟᱞᱟᱜ ᱠᱟᱱ ᱥᱟᱪᱟᱨᱤᱭᱟᱹ ᱫᱟᱲᱮ ᱥᱮᱫᱟᱭ ᱡᱤᱞᱤᱧ ᱥᱮᱨᱢᱟ ᱠᱷᱚᱱ ᱡᱟᱦᱟᱸ ᱦᱚᱨᱟᱛᱮ ᱚᱛ ᱪᱮᱛᱟᱱ ᱱᱟᱱᱟ ᱦᱩᱱᱟᱹᱨ ᱢᱮᱥᱟᱞᱟᱱ ᱪᱤᱛᱟᱹᱨ, ᱩᱥᱩᱞ ᱢᱩᱴᱷᱟᱹᱱ, ᱱᱤᱭᱟᱹ ᱠᱚ ᱥᱟᱱᱟᱢ ᱠᱚ ᱪᱤᱠᱟᱹᱜ ᱠᱟᱱᱟ? ᱦᱮᱲ ᱠᱟᱛᱮ ᱟᱹᱨᱩ ᱯᱷᱮᱨᱟᱜ ᱠᱟᱱᱟ᱾ ᱟᱨ ᱵᱟᱹᱭ ᱵᱟᱹᱭ ᱛᱮ ᱱᱤᱭᱟᱹ ᱫᱚ ᱢᱤᱫ ᱫᱤᱱ ᱥᱚᱢᱟᱱ ᱟᱛᱟᱨᱚᱜ ᱠᱟᱱᱟ᱾ ᱱᱤᱭᱟᱹ ᱜᱮᱠᱚ